ᱜᱟᱛᱮ ᱠᱚ, ᱛᱮᱦᱮᱧ ᱫᱚ ᱱᱚᱣᱟ ᱠᱷᱟᱹᱛᱤᱨ ᱴᱚᱯᱤᱠ ᱤᱧ ᱟᱹᱜᱩ ᱟᱠᱟᱫᱼᱟ᱾ ᱯᱮ ᱵᱟᱲᱟᱭ ᱟᱠᱟᱫ ᱜᱮᱭᱟ ᱱᱤᱛᱚᱜ ᱥᱩᱯᱟᱨ ᱥᱴᱟᱨ ᱦᱤᱨᱳᱭᱤᱱ ᱪᱮᱫ ᱠᱚ ᱪᱤᱠᱟᱹ ᱟᱠᱟᱫᱼᱟ ᱢᱮᱱᱛᱮ᱾ ᱟᱯᱮ ᱱᱚᱣᱟ ᱤᱫᱤ ᱠᱟᱛᱮ ᱜᱮ ᱱᱚᱣᱟ ᱛᱮᱦᱮᱧ ᱫᱚ ᱴᱚᱯᱤᱠ ᱤᱧ ᱟᱹᱜᱩ ᱟᱠᱟᱫᱼᱟ᱾ ᱟᱨ ᱱᱚᱣᱟ ᱯᱩᱨᱟᱹ ᱥᱳᱥᱟᱞ ᱢᱤᱰᱤᱭᱟ ᱨᱮ ᱱᱤᱛᱚᱜ ᱵᱷᱟᱭᱨᱟᱞ ᱩᱛᱟᱹᱨ ᱟᱠᱟᱱᱟ ᱟᱨ ᱯᱩᱨᱟᱹ ᱵᱷᱟᱭᱨᱟᱞ ᱡᱩᱛᱩᱜ ᱠᱟᱱᱟ, ᱯᱩᱨᱟᱹ ᱤᱱᱰᱤᱭᱟ ᱨᱮ, ᱯᱩᱨᱟᱹ ᱣᱟᱨᱞᱰ ᱨᱮ ᱵᱷᱟᱭᱨᱟᱞ ᱩᱛᱟᱹᱨ ᱟᱠᱟᱱᱟ᱾ ᱱᱩᱠᱩ ᱱᱤᱛᱚᱜ ᱱᱚᱝᱠᱟ ᱟᱵᱚ ᱤᱱᱰᱟᱥᱴᱨᱤ ᱨᱮᱱ ᱦᱤᱨᱳᱭᱤᱱ ᱱᱚᱝᱠᱟ ᱠᱚ ᱠᱟᱹᱢᱤ ᱟᱠᱟᱫᱼᱟ ᱢᱮᱱᱛᱮ᱾ ᱡᱷᱚᱛᱚ ᱫᱚ ᱵᱟᱠᱚ ᱠᱟᱹᱢᱤ ᱟᱠᱟᱫᱼᱟ, ᱵᱟᱨ ᱯᱮ ᱦᱚᱲ ᱢᱮᱱᱟᱜ ᱠᱚᱣᱟ ᱚᱱᱠᱟ ᱠᱚ ᱠᱟᱹᱢᱤ ᱟᱠᱟᱫᱼᱟ᱾ ᱞᱟᱠᱟ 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 ᱟᱠᱟᱫᱼᱟ ᱠᱚ᱾ ᱚᱱᱟ ᱦᱚᱸ ᱚᱱᱟ ᱵᱟᱝ ᱵᱩᱡᱷᱟᱹᱜ ᱠᱟᱱᱟ ᱠᱤ ᱪᱮᱫ ᱵᱷᱟᱥᱟ ᱠᱟᱱᱟ᱾ ᱩᱱᱠᱩ ᱵᱟᱝ ᱱᱚᱣᱟ ᱠᱷᱟᱹᱛᱤᱨ ᱠᱚ ᱞᱟᱹᱭᱮᱫ ᱛᱟᱦᱮᱸᱫ, ᱱᱩᱠᱩ ᱟᱠᱚ ᱱᱟᱣᱟ ᱵᱷᱟᱥᱟ ᱠᱚ ᱚᱰᱚᱠ ᱠᱟᱜᱼᱟ ᱢᱮᱱᱛᱮ᱾ ᱛᱚᱵᱮ ᱟᱯᱮ ᱵᱷᱤᱰᱤᱭᱳ ᱠᱞᱤᱯ ᱤᱧ ᱫᱮᱠᱷᱟᱣ ᱟᱯᱮ ᱠᱟᱱ ᱛᱟᱵᱚᱱᱟ, ᱱᱚᱣᱟ ᱨᱮ ᱧᱮᱞ ᱛᱟᱵᱚᱱ ᱯᱮ ᱪᱮᱫ ᱞᱮᱠᱟ ᱞᱟᱠᱟ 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 ᱟᱠᱟᱫ ᱠᱚ᱾ ᱩᱱᱟᱹᱜ ᱵᱮᱥ ᱢᱤᱨᱤᱭᱟᱢ, ᱢᱟᱨᱤᱭᱟᱢ ᱛᱤᱱᱟᱹᱜ ᱪᱮᱦᱨᱟ ᱦᱤᱨᱳᱭᱤᱱ ᱤᱱᱰᱟᱥᱴᱨᱤ ᱨᱤᱱᱤᱡ᱾ ᱯᱩᱨᱟᱹ ᱦᱚᱲ ᱠᱚ ᱢᱚᱱᱮᱭ ᱛᱟᱦᱮᱸᱫ, ᱵᱷᱩᱛ ᱵᱮᱥ ᱠᱚ ᱢᱚᱱᱮᱭ ᱛᱟᱦᱮᱸᱫ, ᱞᱟᱹᱭ ᱵᱟᱝ ᱱᱩᱭ ᱫᱚ ᱵᱷᱩᱛ ᱵᱮᱥ ᱦᱚᱲ ᱠᱟᱱᱟ, ᱦᱤᱨᱳᱭᱤᱱ ᱠᱟᱱᱟ ᱤᱱᱰᱟᱥᱴᱨᱤ, ᱥᱟᱱᱛᱟᱞᱤ ᱤᱱᱰᱟᱥᱴᱨᱤ ᱨᱤᱱᱤᱡ᱾ ᱟᱨ ᱩᱨᱢᱤᱞᱟ ᱢᱤᱫᱴᱮᱱ ᱦᱚᱸ ᱞᱟᱠᱟ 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 ᱟᱭ᱾ ᱛᱚ ᱜᱟᱛᱮ ᱠᱚᱯᱮ ᱧᱮᱞᱮᱫ ᱛᱟᱵᱚᱱᱟ, ᱦᱮᱸ ᱥᱮ? ᱛᱮᱦᱮᱧ ᱫᱚ ᱱᱚᱜᱼᱚ ᱱᱚᱝᱠᱟ ᱪᱟᱞᱟᱜ ᱠᱟᱱᱟ ᱟᱵᱚ ᱤᱱᱰᱟᱥᱴᱨᱤ ᱨᱮ, ᱥᱟᱱᱛᱟᱞᱤ ᱤᱱᱰᱟᱥᱴᱨᱤ ᱨᱮᱱ ᱦᱤᱨᱳᱭᱤᱱ ᱱᱚᱜᱼᱚ ᱱᱚᱝᱠᱟ ᱠᱚ ᱠᱟᱹᱢᱤ ᱠᱟᱜᱼᱟ, ᱱᱚᱜᱼᱚ ᱱᱚᱝᱠᱟ ᱠᱚ ᱠᱟᱹᱢᱤᱜᱼᱟ᱾ ᱛᱮᱦᱮᱧ ᱟᱠᱚ ᱯᱟᱨᱴᱤ ᱠᱚ ᱢᱟᱱᱟᱣ ᱠᱟᱜᱼᱟ ᱡᱮ ᱟᱠᱚ ᱛᱤᱱᱟᱹᱜ ᱥᱟᱸᱜᱮ ᱦᱚᱲᱟᱜ ᱠᱚ ᱢᱮᱱᱟᱜ ᱠᱚᱣᱟ ᱚᱸᱰᱮ, ᱵᱟᱹᱠᱤ ᱵᱟᱝ ᱠᱚ ᱫᱮᱠᱷᱟᱜ ᱠᱟᱱᱟ᱾ ᱩᱱᱠᱤᱱ ᱢᱟᱨᱤᱭᱟᱢ ᱦᱮᱢᱵᱨᱚᱢ ᱟᱨ ᱩᱨᱢᱤᱞᱟ ᱢᱟᱨᱟᱱᱰᱤ ᱜᱮᱠᱤᱱ ᱫᱮᱠᱷᱟᱜ ᱠᱟᱱᱟ, ᱟᱨ ᱢᱤᱫ ᱦᱚᱲ ᱱᱟᱛᱮ ᱛᱟᱭᱚᱢ ᱥᱮᱱ ᱠᱷᱚᱱᱟᱜ ᱮ ᱫᱮᱠᱷᱟᱜ ᱠᱟᱱᱟᱭ᱾ ᱩᱱᱤ ᱚᱠᱚᱭ ᱠᱟᱱᱟ, ᱩᱱᱤᱭᱟᱜ ᱪᱮᱦᱨᱟ ᱢᱟ ᱵᱟᱝ ᱵᱚᱱ ᱧᱮᱞ ᱧᱟᱢᱮᱫᱼᱟ᱾ ᱮᱱᱠᱷᱟᱱ ᱛᱮᱦᱮᱧ ᱫᱚ ᱱᱚᱣᱟ ᱴᱚᱯᱤᱠ ᱤᱫᱤ ᱠᱟᱛᱮ ᱟᱵᱚ ᱟᱹᱜᱩ ᱠᱟᱜ ᱛᱟᱵᱚᱱᱟ᱾ ᱛᱮᱦᱮᱧ ᱯᱩᱨᱟᱹ ᱫᱩᱱᱤᱭᱟᱹ ᱨᱮ ᱱᱚᱣᱟ ᱤᱭᱩᱴᱩᱵᱽ ᱨᱮ ᱡᱚᱠᱷᱚᱱ ᱤᱭᱩᱴᱩᱵᱽ ᱮᱢ ᱤᱭᱟᱹᱭᱟ, ᱢᱟᱨᱤᱭᱟᱢ ᱦᱮᱢᱵᱨᱚᱢ ᱜᱮ ᱚᱰᱚᱠᱚᱜ ᱠᱟᱱᱟᱭ᱾ ᱢᱟᱨᱤᱭᱟᱢ ᱦᱮᱢᱵᱨᱚᱢ, ᱩᱨᱢᱤᱞᱟ ᱢᱟᱱᱰᱤ ᱛᱤᱠᱤᱱᱟᱜ ᱜᱮ ᱞᱟᱠᱟ ᱞᱟᱠᱟ ᱵᱟᱞᱟ ᱦᱤᱡᱩᱜ ᱠᱟᱱᱟ᱾ ᱤᱧ ᱟᱹᱲᱤᱥ ᱜᱤᱧ ᱵᱩᱡᱷᱟᱹᱣ ᱩᱛᱟᱹᱨ ᱜᱚᱫ ᱠᱮᱜᱼᱟ᱾ ᱱᱚᱝᱠᱟᱧ ᱵᱩᱡᱷᱟᱹᱣ ᱠᱮᱜᱼᱟ, ᱤᱭᱩᱴᱩᱵᱽ ᱱᱚᱣᱟ ᱥᱳᱥᱟᱞ ᱢᱤᱰᱤᱭᱟ ᱪᱮᱫᱟᱜ ᱪᱚ ᱦᱮᱡ ᱮᱱᱟ᱾ ᱡᱚᱠᱷᱚᱱ ᱛᱤᱨᱮ ᱡᱟᱦᱟᱱᱟᱜ ᱵᱷᱤᱰᱤᱭᱳ ᱧᱮᱞ ᱥᱟᱱᱟᱧ ᱠᱟᱱᱟ, ᱮᱱᱠᱷᱟᱱ ᱩᱱᱠᱤᱱᱟᱜ ᱜᱮ ᱦᱤᱡᱩᱜ ᱠᱟᱱᱟ᱾ ᱚᱱᱟᱛᱮ ᱩᱭᱦᱟᱹᱨ ᱠᱮᱜ ᱟᱹᱧ, ᱵᱟᱝᱟ, ᱱᱩᱠᱤᱱᱟᱜ ᱵᱷᱤᱰᱤᱭᱳ ᱛᱮᱦᱮᱧ ᱫᱚᱧ ᱵᱮᱱᱟᱣᱮᱫᱼᱟ, ᱵᱮᱱᱟᱣ ᱟᱹᱜᱩᱭᱮᱫ ᱛᱟᱵᱚᱱᱟ, ᱵᱷᱟᱹᱜᱤ ᱠᱚᱱᱴᱮᱱᱴ ᱤᱧ ᱧᱟᱢ ᱟᱠᱟᱫ᱾ ᱟᱪᱪᱷᱟ ᱜᱟᱛᱮ ᱠᱚ, ᱟᱯᱮ ᱠᱚᱴᱷᱮᱱ ᱱᱚᱣᱟ ᱜᱮ ᱟᱨᱫᱟᱥᱚᱜ ᱠᱟᱹᱱᱟᱹᱧ ᱠᱤ ᱱᱚᱣᱟ ᱥᱳᱥᱟᱞ ᱢᱤᱰᱤᱭᱟ ᱨᱮ ᱱᱩᱱᱟᱹᱜ ᱜᱮ ᱵᱷᱟᱭᱨᱟᱞᱚᱜ ᱵᱷᱟᱹᱜᱤ ᱠᱟᱱᱟ ᱥᱮ ᱟᱵᱚ ᱱᱚᱣᱟ ᱤᱭᱟᱹ ᱨᱮ, ᱢᱟᱱᱮ, ᱩᱱᱟᱹᱜ, ᱢᱟᱱᱮ, ᱪᱮᱫ ᱤᱧ ᱞᱟᱹᱭᱟ, ᱟᱵᱚ ᱱᱚᱣᱟ ᱤᱱᱰᱟᱥᱴᱨᱤ ᱨᱮ ᱡᱮᱢᱚᱱ ᱱᱩᱠᱤᱱ ᱜᱮ, ᱢᱟᱱᱮ, ᱞᱟᱛᱟᱨ ᱨᱮᱱ ᱠᱟᱱᱟ ᱠᱤᱱ ᱥᱮ ᱱᱩᱠᱩ ᱜᱮ ᱥᱮ ᱚᱱᱟ ᱵᱷᱟᱭᱨᱟᱞᱚᱜ ᱠᱷᱟᱹᱛᱤᱨ ᱪᱮᱛᱟᱱ ᱨᱟᱠᱟᱵ ᱥᱟᱱᱟᱭᱮᱫ ᱠᱚᱣᱟ, ᱚᱱᱟ ᱦᱚᱸ ᱠᱟᱛᱷᱟ ᱠᱟᱱ ᱜᱮᱭᱟ᱾ ᱟᱪᱪᱷᱟ ᱜᱟᱛᱮ ᱠᱚ, ᱟᱯᱮ ᱠᱚᱴᱷᱮᱱ ᱱᱤᱭᱟᱹᱜᱤᱧ ᱟᱨᱫᱟᱥᱚᱜ ᱠᱟᱱᱟ, ᱟᱯᱮ ᱞᱟᱹᱭ ᱯᱮ ᱠᱚᱢᱮᱱᱴ ᱠᱟᱛᱮᱫ, ᱦᱮᱸ ᱥᱮ, ᱪᱮᱫ ᱠᱷᱟᱹᱛᱤᱨ ᱱᱚᱣᱟ, ᱢᱟᱱᱮ, ᱪᱮᱫ ᱤᱧ ᱞᱟᱹᱭᱟ, ᱟᱵᱚ ᱥᱟᱱᱛᱟᱲ ᱥᱚᱢᱟᱡᱽ ᱨᱮᱱᱟᱜ ᱥᱟᱱᱛᱟᱲᱤ ᱤᱱᱰᱟᱥᱴᱨᱤ ᱮᱞᱵᱟᱢ ᱦᱤᱨᱳᱭᱤᱱ, ᱱᱩᱱᱟᱹᱜ ᱴᱚᱯ ᱱᱚᱢᱵᱚᱨ 1 ᱦᱤᱨᱳᱭᱤᱱ ᱠᱟᱱᱟ ᱠᱤᱱ, ᱯᱷᱤᱨ ᱵᱷᱤ ᱟᱹᱠᱤᱱ ᱱᱚᱣᱟ, ᱟᱪᱪᱷᱟ ᱴᱷᱤᱠ ᱜᱮᱭᱟ, ᱦᱮᱸ ᱥᱮ, ᱟᱯᱮ ᱧᱩᱭ ᱟᱯᱮ, ᱧᱩᱭ ᱟᱯᱮ, ᱧᱩᱭ ᱯᱮ, ᱯᱟᱨᱴᱤ ᱯᱮ ᱢᱟᱱᱟᱣᱮᱫᱼᱟ, ᱴᱷᱤᱠ ᱜᱮᱭᱟ, ᱧᱤᱫᱟᱹ᱾ ᱟᱫᱚ ᱵᱷᱤᱰᱤᱭᱳ ᱠᱮᱢᱮᱨᱟ ᱠᱟᱛᱮᱫ ᱯᱮ ᱟᱲᱟᱜᱮᱫ ᱠᱷᱟᱱ ᱫᱚ ᱟᱞᱮ ᱫᱚ ᱪᱮᱫ ᱞᱮ ᱞᱟᱹᱭᱟ? ᱟᱨ ᱟᱯᱮ ᱢᱟ ᱟᱞᱮ ᱜᱮ ᱠᱚᱱᱴᱮᱱᱴ ᱯᱮ ᱧᱟᱢ ᱟᱞᱮ ᱠᱟᱱ, ᱚᱱᱟ ᱠᱷᱟᱹᱛᱤᱨ ᱟᱞᱮ ᱞᱮ ᱵᱮᱱᱟᱣᱮᱫᱼᱟ ᱠᱚᱱᱴᱮᱱᱴ᱾ ᱟᱪᱪᱷᱟ, ᱩᱭᱦᱟᱹᱨ ᱛᱟᱵᱚᱱ ᱯᱮ ᱥᱮ ᱢᱟᱨᱤᱭᱟᱢ ᱩᱨᱢᱤᱞᱟ, ᱪᱮᱫ ᱵᱤᱱ ᱪᱤᱠᱟᱹ ᱠᱮᱫ ᱛᱟᱵᱚᱱᱟ, ᱪᱮᱫ ᱯᱮ ᱪᱤᱠᱟᱹ ᱠᱮᱫ ᱛᱟᱵᱚᱱᱟ? ᱩᱱᱟᱹᱜ ᱪᱮᱦᱨᱟ ᱠᱩᱲᱤ, ᱩᱱᱟᱹᱜ ᱦᱚᱴ ᱠᱩᱲᱤ, ᱩᱱᱟᱹᱜ ᱵᱮᱥ ᱠᱩᱲᱤ ᱵᱤᱱ ᱧᱮᱞᱚᱜ ᱠᱟᱱᱟ᱾ ᱤᱧ ᱫᱩᱧ ᱢᱚᱱᱮ ᱞᱮᱫ ᱛᱟᱦᱮᱸᱜᱼᱟ ᱤᱧ ᱟᱹᱵᱤᱱᱤᱧ ᱫᱚᱦᱚ ᱠᱮᱵᱤᱱᱟ, ᱤᱧ ᱟᱹᱵᱤᱱᱤᱡ ᱡᱤᱣᱤ ᱡᱩᱨᱤᱧ ᱵᱮᱱᱟᱣ ᱠᱚᱜᱼᱟ, ᱢᱮᱱᱠᱷᱟᱱ ᱱᱚᱜᱼᱚ ᱱᱚᱝᱠᱟ ᱵᱤᱱ ᱠᱟᱹᱢᱤ ᱠᱮᱫᱟ, ᱡᱚᱛᱚ ᱦᱚᱲ ᱠᱚ ᱧᱮᱞ ᱠᱮᱫ ᱵᱤᱱᱟ᱾ ᱟᱪᱪᱷᱟ, ᱠᱟᱛᱷᱟ ᱨᱮᱱᱟᱜ ᱱᱚᱣᱟ ᱦᱚᱧ ᱞᱟᱹᱭᱮᱜᱼᱟ, ᱡᱩᱫᱤ ᱤᱧ ᱟᱹᱵᱤᱱᱤᱧ ᱫᱚᱦᱚ ᱵᱤᱱᱟ, ᱤᱧ, ᱟᱪᱪᱷᱟ, ᱴᱷᱤᱠ ᱜᱮᱭᱟ, ᱫᱚᱦᱚ ᱠᱮᱫ ᱵᱤᱱᱟᱹᱧ, ᱦᱮᱸ ᱥᱮ, ᱟᱨ ᱡᱟᱦᱟᱸ ᱥᱮᱱ ᱵᱚᱱ ᱪᱟᱞᱟᱜᱼᱟ ᱤᱱᱡᱚᱭ ᱵᱟᱠᱷᱨᱟ ᱛᱮ ᱫᱟᱬᱟᱱ ᱠᱚ, ᱠᱷᱟᱱ ᱩᱱᱠᱩ ᱢᱟᱠᱚ ᱧᱮᱞ ᱪᱤᱱᱦᱟᱹ ᱠᱟᱢ ᱜᱮᱭᱟ ᱡᱮ ᱦᱮᱸ, ᱩᱱᱤ ᱦᱤᱡᱩᱜ ᱠᱟᱱᱟ, ᱩᱨᱢᱤᱞᱟ ᱟᱨ ᱢᱟᱨᱤᱭᱟᱢ ᱛᱟᱹᱠᱤᱱ ᱠᱤᱱ ᱦᱤᱡᱩᱜ ᱠᱟᱱᱟ᱾ ᱠᱷᱟᱱ ᱟᱹᱵᱤᱱ ᱧᱮᱞᱛᱮ ᱡᱩᱫᱤ ᱟᱹᱵᱤᱱ ᱠᱚ ᱧᱮᱞ ᱧᱟᱢ ᱵᱤᱱᱟ, ᱛᱚ ᱚᱴᱳᱢᱮᱴᱤᱠ ᱚᱱᱟᱴᱟᱜ ᱵᱷᱤᱰᱤᱭᱳ ᱠᱚ ᱩᱭᱦᱟᱹᱨ ᱫᱚᱦᱚᱭᱟ᱾ ᱪᱮᱫ ᱠᱚ ᱩᱭᱦᱟᱹᱨᱟ? ᱞᱟᱠᱟ, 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 ᱞᱟᱠᱟ᱾ ᱤᱧᱟᱹᱜ ᱫᱚ ᱟᱠᱟ, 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 ᱟᱠᱟ᱾ ᱟᱹᱵᱤᱱᱟᱜ ᱫᱚ ᱞᱟᱠᱟ, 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 ᱞᱟᱠᱟ᱾ ᱤᱧᱟᱹᱜ ᱫᱚ ᱟᱠᱟ, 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 ᱟᱠᱟ᱾ ᱜᱟᱛᱮ ᱠᱚ, ᱢᱮᱱᱠᱷᱟᱱ ᱪᱮᱫ ᱤᱧ ᱞᱟᱹᱭᱟ? ᱟᱨ ᱱᱚᱣᱟ ᱦᱚᱸ ᱥᱟᱹᱨᱤ ᱠᱟᱛᱷᱟ, ᱛᱮᱦᱮᱧ ᱜᱟᱛᱮ ᱠᱚ ᱟᱯᱮ ᱠᱚᱴᱷᱮᱱ ᱱᱮᱦᱚᱨᱚᱜ ᱠᱟᱱᱟ, ᱱᱤᱭᱟᱹ ᱦᱚᱸ ᱥᱟᱹᱨᱤ ᱠᱟᱛᱷᱟ ᱠᱟᱱᱟ᱾ ᱛᱮᱦᱮᱧ ᱯᱩᱨᱟᱹ ᱱᱚᱣᱟ ᱟᱹᱠᱤᱱ ᱠᱟᱱᱟ ᱥᱮ ᱠᱤᱱ ᱵᱟᱝ ᱠᱟᱱᱟ ᱠᱤᱱ, ᱛᱮᱦᱮᱧ ᱱᱚᱣᱟ ᱨᱤᱭᱮᱞᱤ ᱢᱚᱛᱞᱚᱵ ᱯᱩᱨᱟᱹ ᱤᱭᱟᱹ ᱠᱟᱛᱮᱧ ᱟᱹᱜᱩ ᱟᱠᱟᱫᱼᱟ ᱟᱯᱮ ᱠᱚ ᱥᱟᱢᱟᱝ ᱨᱮ᱾ ᱟᱯᱮ ᱦᱚᱸᱯᱮ ᱧᱮᱞ ᱧᱟᱢᱟ, ᱧᱮᱞ ᱫᱟᱲᱮᱭᱟᱜᱼᱟ, ᱦᱮᱸ ᱥᱮ᱾ ᱠᱚᱞ ᱨᱮᱠᱚᱨᱰᱤᱝ, ᱱᱚᱣᱟ ᱫᱚ ᱯᱩᱨᱟᱹ ᱨᱤᱭᱮᱞᱤ ᱠᱟᱱᱟ᱾ ᱟᱨ ᱟᱠᱚ ᱜᱮᱠᱚ ᱛᱟᱦᱮᱸ ᱠᱟᱱᱟ᱾ ᱟᱡ ᱦᱚᱸ ᱞᱟᱹᱭ ᱟᱠᱟᱫ ᱡᱮ ᱟᱞᱮ ᱜᱮ ᱦᱚᱸ ᱯᱟᱨᱴᱤᱭᱮᱫ ᱛᱟᱦᱮᱸ ᱟᱞᱮ ᱥᱮ, ᱡᱮ ᱟᱞᱮ ᱜᱮ ᱱᱚᱝᱠᱟᱭᱮᱫ ᱛᱟᱦᱮᱸ ᱟᱞᱮ, ᱵᱟᱝ ᱯᱷᱮᱢᱟᱥᱚᱜ ᱥᱟᱱᱟᱭᱮᱫ ᱞᱮᱭᱟ, ᱟᱞᱮ ᱜᱮᱞᱮ ᱟᱲᱟᱜ ᱟᱠᱟᱫ ᱛᱟᱦᱮᱸᱫ᱾ ᱟᱠᱚ ᱱᱚᱣᱟ ᱵᱤᱪ ᱨᱮ ᱟᱠᱚ ᱠᱚ ᱞᱟᱹᱭ ᱦᱚᱪᱚ ᱟᱠᱟᱫᱼᱟ, ᱢᱟᱨᱤᱭᱟᱢ ᱦᱮᱢᱵᱨᱚᱢ ᱜᱮ ᱞᱟᱹᱭ ᱟᱠᱟᱫᱼᱟ᱾ ᱢᱤᱫᱴᱮᱱ ᱠᱚᱲᱟ ᱠᱚᱞ ᱠᱮᱫᱼᱟᱭ, ᱦᱮᱸ ᱥᱮ, ᱠᱚᱞ ᱠᱟᱛᱮ ᱠᱟᱛᱷᱟᱭᱮᱱᱟᱭ, ᱠᱟᱛᱷᱟ ᱠᱟᱛᱮ ᱚᱸᱰᱮ ᱠᱚᱞ ᱨᱮᱠᱚᱨᱰᱤᱝ ᱠᱟᱜᱼᱟᱭ᱾ ᱮᱱᱠᱷᱟᱱ ᱚᱱᱟ ᱤᱫᱤ ᱠᱟᱛᱮ ᱱᱟᱦᱟᱜ ᱟᱫᱚ ᱛᱮᱦᱮᱧ ᱤᱧ ᱯᱟᱹᱛᱭᱟᱹᱣ ᱮᱱᱟ, ᱵᱟᱝ ᱜᱮ, ᱟᱠᱚ ᱜᱮᱠᱚ ᱛᱟᱦᱮᱸ ᱠᱟᱱᱟ, ᱟᱠᱚ ᱜᱮᱠᱚ ᱤᱭᱟᱹ ᱟᱠᱟᱫ ᱛᱟᱦᱮᱸᱫ, ᱯᱟᱨᱴᱤ ᱟᱠᱟᱫ ᱛᱟᱦᱮᱸᱫ ᱠᱚ, ᱞᱟᱠᱟ ᱞᱟᱠᱟᱭᱮᱫ ᱛᱟᱦᱮᱸᱫ ᱠᱚ ᱧᱩ ᱵᱩᱞ ᱠᱟᱛᱮ᱾ ᱪᱮᱫ ᱵᱷᱟᱥᱟ ᱪᱚᱠᱚ ᱚᱰᱚᱠ ᱠᱟᱜ ᱛᱟᱦᱮᱸᱫ, ᱥᱟᱱᱛᱟᱲ ᱛᱮᱦᱚᱸ ᱵᱟᱝ ᱵᱩᱡᱷᱟᱹᱜ ᱠᱟᱱᱟ, ᱥᱮ ᱤᱝᱞᱤᱥ ᱨᱮᱦᱚᱸ ᱵᱟᱝ ᱪᱟᱞᱟᱜ ᱠᱟᱱᱟ, ᱥᱮ ᱵᱟᱝᱞᱟ ᱨᱮᱦᱚᱸ ᱵᱟᱝ ᱪᱟᱞᱟᱜ ᱠᱟᱱᱟ᱾ ᱢᱮᱱᱠᱷᱟᱱ ᱞᱟᱠᱟ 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 ᱟᱠᱟᱫ ᱠᱚ᱾ ᱤᱧ ᱚᱱᱟ ᱥᱚᱢᱚᱭ ᱤᱧ ᱛᱟᱦᱮᱸ ᱠᱚᱜ ᱠᱷᱟᱱ, ᱤᱧ ᱟᱠᱟ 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 ᱠᱮ ᱛᱤᱧᱟ ᱦᱟᱹᱛᱟᱹᱱ᱾ ᱵᱟᱝ, ᱟᱪᱪᱷᱟ ᱜᱟᱛᱮ ᱠᱚ, ᱴᱷᱤᱠ ᱜᱮᱭᱟ ᱛᱚᱵᱮ, ᱢᱟ ᱛᱚᱵᱮ ᱟᱸᱡᱚᱢ ᱯᱮ ᱥᱟᱹᱨᱤ ᱥᱮ ᱠᱷᱟᱹᱞᱤ ᱠᱟᱱᱟ, ᱟᱨ ᱡᱚᱨᱩᱨ ᱱᱤᱭᱟᱹ ᱱᱚᱣᱟ ᱠᱚᱢᱮᱱᱴ ᱨᱮᱯᱮ ᱤᱭᱟᱹᱭ ᱛᱟᱵᱚᱱ ᱜᱮᱭᱟ᱾ ᱠᱚᱢᱮᱱᱴ ᱛᱟᱵᱚᱱᱟᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱵᱷᱤᱰᱤᱭᱳ᱾ ᱞᱟᱠᱟ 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 ᱞᱟᱠᱟ, ᱤᱧᱟᱹᱜ ᱫᱚ ᱟᱠᱟ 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 ᱟᱠᱟ᱾ ᱟᱪᱪᱷᱟ ᱜᱟᱛᱮ ᱠᱚ, ᱱᱚᱣᱟ ᱛᱮᱦᱮᱧ ᱞᱟᱭᱤᱯᱷ ᱥᱴᱟᱭᱤᱞ ᱵᱞᱚᱜᱟᱨ ᱜᱮ ᱛᱮᱦᱮᱧ ᱯᱷᱟᱥᱴ ᱵᱷᱤᱰᱤᱭᱳ ᱢᱚᱛᱞᱚᱵ ᱥᱟᱱᱛᱷᱟᱞᱤ ᱤᱱᱰᱟᱥᱴᱨᱤ ᱨᱮ, ᱢᱚᱛᱞᱚᱵ ᱤᱭᱩᱴᱩᱵᱽ ᱪᱮᱱᱮᱞ, ᱱᱚᱣᱟ ᱫᱚ ᱵᱟᱨ ᱪᱮᱱᱮᱞ ᱛᱤᱧ ᱤᱭᱟᱹ ᱟᱠᱟᱫ, ᱢᱤᱫ ᱫᱚ ᱦᱤᱱᱫᱤ ᱛᱮᱦᱚᱸ ᱟᱨ ᱟᱵᱚ ᱱᱚᱣᱟ ᱥᱟᱱᱛᱷᱟᱞᱤ ᱤᱱᱰᱟᱥᱴᱨᱤ ᱛᱮᱦᱚᱸ᱾ ᱟᱪᱪᱷᱟ ᱜᱟᱛᱮ ᱠᱚ, ᱤᱧ ᱱᱤᱭᱟᱹᱜᱮ ᱟᱯᱮ ᱴᱷᱮᱱ ᱤᱧ ᱱᱮᱦᱚᱨᱚᱜ ᱠᱟᱱᱟ, ᱱᱚᱣᱟ ᱪᱮᱱᱮᱞ ᱟᱯᱮ ᱡᱩᱫᱤ ᱯᱮ ᱧᱮᱞᱮᱫ ᱛᱟᱵᱚᱱᱟ, ᱮᱱᱠᱷᱟᱱ ᱡᱚᱨᱩᱨ ᱵᱚᱱ ᱥᱟᱵᱥᱠᱨᱟᱭᱤᱵᱽ ᱢᱟ᱾ ᱟᱨ ᱥᱟᱵᱥᱠᱨᱟᱭᱤᱵᱽ ᱠᱟᱛᱮ ᱡᱟᱦᱟᱸᱭ ᱜᱮᱵᱚᱱ ᱦᱤᱡᱩᱜ ᱠᱟᱱᱟ, ᱥᱟᱵᱥᱠᱨᱟᱭᱤᱵᱽ ᱟᱵᱚᱱ, ᱞᱟᱭᱤᱠ ᱟᱵᱚᱱ, ᱠᱚᱢᱮᱱᱴ ᱟᱵᱚᱱ, ᱱᱚᱣᱟ ᱵᱷᱤᱰᱤᱭᱳ ᱪᱮᱫ ᱞᱮᱠᱟ ᱵᱚᱱ ᱵᱩᱡᱷᱟᱹᱣᱮᱫᱼᱟ, ᱦᱮᱸ ᱥᱮ᱾ ᱟᱨ ᱠᱟᱹᱴᱤᱡ ᱫᱚ ᱪᱮᱫ ᱤᱧ ᱞᱟᱹᱭᱟ, ᱞᱟᱠᱟ ᱞᱟᱠᱟ ᱞᱟᱠᱟᱭ ᱠᱚᱱᱴᱮᱱᱴ, ᱡᱟᱦᱟᱸᱧ ᱞᱟᱹᱭ ᱠᱮᱫ, ᱞᱟᱹᱭ ᱠᱮᱫ ᱤᱧ ᱠᱚᱱᱴᱮᱱᱴ᱾ ᱟᱪᱪᱷᱟ ᱜᱟᱛᱮ ᱠᱚ, ᱟᱯᱮ ᱠᱚᱞ ᱨᱮᱠᱚᱨᱰᱤᱝ ᱤᱧ ᱟᱸᱡᱚᱢ ᱟᱯᱮ ᱠᱟᱱᱟ, ᱢᱟ ᱮᱱᱠᱷᱟᱱ ᱟᱸᱡᱚᱢ ᱯᱮ, ᱠᱤᱪᱷᱩ ᱜᱷᱟᱹᱲᱤᱡ ᱯᱚᱨᱮ ᱠᱷᱟᱱ ᱜᱮ ᱤᱧ ᱦᱤᱡᱩᱜ ᱠᱟᱱᱟ᱾ ᱜᱟᱛᱮ ᱠᱚ, ᱟᱯᱮ ᱱᱚᱣᱟ ᱠᱚᱞ ᱨᱮᱠᱚᱨᱰᱤᱝ ᱪᱮᱫ ᱞᱮᱠᱟ ᱯᱮ ᱵᱩᱡᱷᱟᱹᱣ ᱠᱮᱜᱼᱟ ᱟᱯᱮ ᱠᱚ ᱤᱭᱟᱹ ᱨᱮ? ᱛᱚ ᱛᱮᱦᱮᱧ ᱪᱮᱞᱮ ᱟᱯᱮ ᱥᱟᱹᱨᱤ ᱠᱟᱛᱷᱟ ᱯᱮ ᱵᱩᱡᱷᱟᱹᱣ ᱠᱮᱜᱼᱟ? ᱛᱮᱦᱮᱧ ᱱᱚᱝᱠᱟᱱ ᱠᱟᱛᱷᱟ ᱤᱧ ᱱᱚᱣᱟ ᱤᱭᱟᱹ ᱨᱮ ᱞᱟᱹᱭ ᱵᱚᱲᱦᱮᱭᱮᱱᱟ ᱡᱮ ᱟᱯᱮ ᱵᱟᱝ ᱯᱮ ᱯᱟᱹᱛᱭᱟᱹᱜᱼᱟ, ᱡᱮ ᱱᱩᱠᱩ ᱢᱟ ᱵᱟᱝ ᱜᱮᱠᱚ ᱞᱟᱹᱭᱮᱫ ᱛᱟᱦᱮᱸᱫ, ᱮᱱᱠᱷᱟᱱ ᱠᱚᱞ ᱠᱟᱛᱮᱫ ᱵᱩᱡᱷᱟᱹᱣᱮᱱᱟ, ᱠᱚᱞ ᱠᱟᱛᱮᱫ ᱵᱩᱡᱷᱟᱹᱣᱮᱱᱟ, ᱵᱟᱝ ᱠᱩᱞᱤ ᱦᱩᱭᱱᱟ ᱟᱹᱰᱤ ᱠᱤᱪᱷᱩ, ᱵᱟᱝ ᱟᱠᱚ ᱜᱮᱠᱚ ᱞᱟᱹᱭ ᱠᱮᱜᱼᱟ, ᱟᱠᱚ ᱠᱟᱱ ᱜᱮᱭᱟ ᱠᱚ, ᱟᱨ ᱟᱠᱚ ᱜᱮ ᱱᱚᱣᱟ ᱡᱤᱱᱤᱥ ᱠᱚ ᱠᱟᱹᱢᱤ ᱞᱮᱫᱼᱟ, ᱟᱠᱚ ᱜᱮᱠᱚ ᱯᱟᱨᱴᱤ ᱞᱮᱫᱼᱟ᱾ ᱚᱱᱟ ᱦᱚᱸ ᱱᱚᱝᱠᱟ ᱠᱚ ᱥᱩᱴᱤᱝ ᱮᱜᱼᱟ, ᱡᱮᱢᱚᱱ ᱱᱤᱡᱮ ᱫᱚ ᱯᱟᱞᱮᱱ ᱢᱚᱱᱮ ᱦᱩᱭᱩᱜ ᱠᱟᱱᱟ ᱯᱩᱨᱟᱹ ᱞᱟᱭᱴᱤᱝ ᱠᱚ ᱞᱟᱜᱟᱣᱟ ᱧᱤᱫᱟᱹ, ᱛᱚ ᱚᱱᱟ ᱫᱚ ᱵᱟᱝ, ᱢᱳᱵᱟᱭᱤᱞ ᱞᱟᱭᱴᱤᱝ ᱛᱮᱠᱚ ᱯᱷᱳᱠᱟᱥ ᱠᱟᱜᱼᱟ, ᱟᱫᱚ ᱠᱚ ᱞᱟᱠᱟ ᱞᱟᱠᱟ ᱞᱟᱠᱟᱭᱮᱜᱼᱟ᱾ ᱵᱟᱝ, ᱤᱧ ᱛᱟᱦᱮᱸ ᱠᱚᱜ ᱩᱱ ᱥᱚᱢᱚᱭ ᱢᱟᱹᱨᱤᱭᱟᱢ ᱦᱮᱢᱵᱨᱚᱢ ᱟᱨ ᱩᱨᱢᱤᱞᱟ ᱢᱟᱨᱟᱱᱰᱤ ᱛᱤᱠᱤᱱᱟᱜ ᱫᱚ ᱛᱤᱱᱟᱹᱜ ᱪᱚᱧ ᱟᱠᱟ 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 ᱠᱮᱭᱟ᱾ ᱯᱩᱨᱟᱹ ᱩᱱᱠᱤᱱ ᱫᱚ ᱯᱟᱞᱮ ᱚᱱᱟ ᱜᱮ ᱥᱟᱱᱟᱭᱮᱫ ᱜᱮ ᱛᱟᱦᱮᱸ ᱛᱟᱹᱠᱤᱱᱟ, ᱢᱟᱱᱮ ᱥᱟᱱᱟᱭᱮᱫ ᱠᱤᱱ ᱛᱟᱦᱮᱸᱫᱼᱟ, ᱚᱱᱟ ᱛᱮᱠᱤᱱ ᱞᱟᱠᱟ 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 ᱵᱟᱲᱟᱜ ᱠᱟᱱ ᱛᱟᱦᱮᱸᱫ᱾ ᱤᱧ ᱛᱟᱦᱮᱸ ᱠᱚᱜᱼᱟ ᱥᱮ ᱚᱱᱟ ᱯᱷᱤᱨ ᱨᱮᱜᱮ ᱵᱟᱹᱧ ᱛᱟᱦᱮᱸ ᱠᱟᱱᱟ, ᱪᱮᱫ ᱡᱤᱧ ᱪᱤᱠᱟᱹᱭᱮᱱᱟ, ᱪᱮᱫ ᱵᱟᱹᱧ ᱪᱤᱠᱟᱹᱭᱮᱱᱟ, ᱤᱧ ᱦᱚᱸ ᱵᱟᱹᱧ ᱴᱷᱤᱠᱟᱹ ᱞᱮᱫᱼᱟ᱾ ᱡᱩᱫᱤ ᱱᱟᱥᱮᱱᱟᱜ ᱨᱮᱦᱚᱸ ᱵᱤᱱ ᱦᱚᱦᱚᱣᱟᱹᱧ ᱠᱮ ᱠᱷᱟᱱ ᱥᱮ ᱟᱹᱵᱤᱱᱟᱜ ᱫᱚ ᱞᱟᱠᱟ ᱫᱚ ᱪᱮᱫ ᱟᱠᱟ ᱟᱠᱟ ᱪᱟᱵᱟ ᱠᱮ ᱛᱟᱵᱤᱱᱟᱹᱧ ᱦᱩᱛᱟᱹᱱ᱾ ᱱᱚᱣᱟ ᱦᱚᱸᱧ ᱟᱠᱟ ᱟᱠᱟ ᱪᱟᱵᱟ ᱠᱮ ᱛᱟᱵᱤᱱᱟ ᱟᱨ ᱦᱟᱱᱟ ᱢᱟ᱾ ᱢᱟᱹᱨᱤᱭᱟᱢ ᱦᱮᱢᱵᱨᱚᱢ, ᱛᱤᱱᱟᱹᱜ ᱦᱚᱴ ᱮᱢ ᱧᱮᱞᱚᱜ ᱠᱟᱱᱟ᱾ ᱩᱨᱢᱤᱞᱟ, ᱣᱟᱣ, ᱤᱧ ᱢᱚᱱᱮ ᱞᱮᱫ ᱤᱧ᱾ ᱟᱪᱪᱷᱟ, ᱡᱟᱦᱟᱸ ᱠᱟᱱ ᱜᱮ ᱜᱟᱛᱮ ᱠᱚ, ᱟᱯᱮ ᱠᱚᱴᱷᱮᱱ ᱱᱤᱭᱟᱹ ᱜᱤᱧ ᱱᱮᱦᱚᱨᱚᱜ ᱠᱟᱱᱟ, ᱛᱚ ᱧᱮᱞ ᱠᱮᱫ ᱟᱯᱮ, ᱟᱨ ᱡᱚᱨᱩᱨ ᱯᱮ ᱱᱚᱣᱟ ᱯᱮ ᱥᱟᱵᱥᱠᱨᱟᱭᱤᱵ ᱛᱟᱵᱚᱱᱟ᱾ ᱪᱮᱱᱮᱞ ᱯᱮ ᱦᱮᱡ ᱟᱠᱟᱱ ᱠᱷᱟᱱ ᱱᱚᱣᱟ ᱪᱮᱱᱮᱞ ᱡᱚᱨᱩᱨ ᱯᱮ ᱥᱟᱵᱥᱠᱨᱟᱭᱤᱵᱟ᱾ ᱢᱟ ᱮᱱᱠᱷᱟᱱ ᱟᱨᱚ ᱱᱟᱣᱟ ᱴᱚᱯᱤᱠ ᱟᱹᱜᱩ ᱠᱟᱛᱮ ᱟᱯᱮ ᱠᱚ ᱥᱟᱢᱟᱝ ᱨᱤᱧ ᱦᱤᱡᱩᱜ ᱠᱟᱱᱟ ᱞᱚᱜᱚᱱ ᱜᱮ᱾